ᱛᱤᱦᱤᱧ ᱫᱚ ᱱᱚᱝᱠᱟᱱ ᱢᱤᱫᱴᱟᱝ ᱡᱟᱦᱟᱸ ᱤᱝᱨᱮᱡᱤ ᱜᱨᱟᱢᱟᱨ ᱨᱮᱭᱟᱜ ᱥᱟᱛᱟᱢ ᱵᱚᱱ ᱪᱟᱨᱪᱟᱭᱟ, ᱡᱟᱦᱟᱸ ᱫᱚ ᱮᱰᱵᱷᱟᱨᱵ ᱨᱮᱭᱟᱜ, ᱡᱟᱦᱟᱸ ᱵᱚᱱ ᱵᱟᱰᱟᱭᱟ ᱮᱰᱵᱷᱟᱨᱵ ᱫᱚ ᱮᱰᱡᱮᱠᱴᱤᱵᱷ ᱠᱷᱚᱱ ᱮᱰᱵᱷᱟᱨᱵ ᱨᱮ ᱵᱚᱫᱚᱞ ᱛᱮ ᱡᱟᱦᱟᱸ LY ᱥᱮ Y ᱡᱩᱠᱛᱚ ᱠᱟᱛᱮᱫ ᱥᱮ ᱥᱮᱞᱮᱫ ᱠᱟᱛᱮᱫ ᱮᱰᱵᱷᱟᱨᱵ ᱦᱩᱭᱩᱜᱼᱟ᱾ ᱢᱮᱱᱠᱷᱟᱱ ᱚᱱᱟ ᱮᱰᱡᱮᱠᱴᱤᱵᱷ ᱠᱚ, ᱢᱟᱱᱮ, ᱮᱰᱵᱷᱟᱨᱵ ᱨᱮ LY ᱥᱮ Y ᱵᱟᱝ ᱡᱩᱠᱛᱚ ᱠᱟᱛᱮᱫ ᱦᱚᱸ ᱮᱰᱡᱮᱠᱴᱤᱵᱷ ᱠᱷᱚᱱ ᱮᱰᱵᱷᱟᱨᱵ ᱨᱮ ᱵᱮᱣᱦᱟᱨ ᱜᱟᱱᱚᱜᱼᱟ ᱥᱮ ᱤᱭᱩᱡᱽ ᱜᱟᱱᱚᱜᱼᱟ, ᱚᱱᱠᱟᱱ ᱢᱤᱫ ᱵᱟᱨ ᱮᱠᱡᱟᱢᱯᱮᱞ ᱥᱮ ᱫᱟᱹᱭᱠᱟᱹ ᱵᱚᱱ ᱧᱮᱞᱟ᱾ ᱛᱚ ᱟᱵᱚ ᱵᱟᱰᱟᱭᱟᱵᱚᱱ ᱥᱮ ᱵᱟᱰᱟᱭ ᱟᱠᱟᱫ ᱟᱵᱚᱱ ᱡᱮ ᱮᱰᱡᱮᱠᱴᱤᱵᱷ ᱡᱟᱦᱟᱸ ᱫᱚ ᱠᱟᱭᱤᱱᱰ, ᱱᱚᱣᱟ ᱫᱚ ᱢᱤᱫᱴᱟᱝ ᱮᱰᱡᱮᱠᱴᱤᱵᱷ ᱠᱟᱱᱟ᱾ ᱵᱟᱰᱟᱭᱟᱵᱚᱱ ᱱᱚᱣᱟ ᱡᱚᱠᱷᱚᱱ ᱮᱰᱵᱷᱟᱨᱵ ᱨᱮ ᱤᱫᱤ ᱦᱩᱭᱩᱜᱼᱟ ᱥᱮ ᱵᱚᱫᱚᱞ ᱦᱩᱭᱩᱜᱼᱟ, ᱩᱱ ᱚᱠᱛᱚ ᱪᱤᱠᱟᱹᱭ ᱦᱩᱭᱩᱜᱼᱟ ᱡᱮ ᱱᱚᱣᱟ ᱫᱚ ᱱᱚᱰᱮ ᱠᱟᱭᱤᱱᱰᱞᱤ ᱢᱮᱱᱫᱚ ᱱᱚᱜᱼᱚ ᱱᱚᱣᱟ ᱱᱚᱰᱮ LY, ᱡᱟᱦᱟᱸ ᱱᱚᱜᱼᱚ ᱱᱚᱣᱟ LY ᱱᱚᱰᱮ ᱡᱩᱠᱛᱚᱜ ᱠᱟᱱᱟ ᱥᱮ ᱥᱮᱞᱮᱫ ᱦᱩᱭᱩᱜ ᱠᱟᱱᱟ, ᱱᱚᱝᱠᱟ ᱠᱟᱛᱮ ᱱᱚᱣᱟ ᱮᱰᱵᱷᱟᱨᱵ ᱨᱮ ᱵᱚᱫᱚᱞ ᱦᱩᱭᱩᱜ ᱠᱟᱱᱟ, ᱱᱚᱣᱟ ᱵᱚᱱ ᱵᱟᱰᱟᱭ ᱟᱠᱟᱫᱟ᱾ ᱟᱨ ᱪᱮᱫ ᱚᱱᱠᱟᱜᱮ ᱡᱟᱦᱟᱸ ᱵᱚᱱ ᱵᱟᱰᱟᱭ ᱠᱮᱫᱟ ᱡᱮ ᱱᱚᱰᱮ Y ᱫᱚ ᱛᱤᱨᱮ ᱦᱩᱭᱩᱜᱼᱟ᱾ ᱟᱨ ᱱᱚᱰᱮ ᱟᱨ ᱢᱤᱫᱴᱟᱝ ᱢᱮᱱ ᱜᱟᱱᱚᱜᱼᱟ, ᱡᱟᱦᱟᱸ ᱮᱰᱡᱮᱠᱴᱤᱵᱷ ᱢᱮᱱᱫᱚ ᱡᱮᱞᱮᱠᱟ ᱱᱚᱰᱮ ᱵᱤᱭᱩᱴᱤᱯᱷᱩᱞ, ᱵᱤᱭᱩᱴᱤᱯᱷᱩᱞ, ᱱᱚᱣᱟ ᱢᱤᱫᱴᱟᱝ ᱮᱰᱡᱮᱠᱴᱤᱵᱷ ᱣᱟᱨᱰ ᱠᱟᱱᱟ᱾ ᱟᱫᱚ ᱱᱚᱰᱮ ᱡᱮᱢᱚᱱ ᱢᱤᱫᱴᱟᱝ L ᱢᱮᱱᱟᱜᱼᱟ, ᱛᱟᱦᱚᱞᱮ ᱱᱚᱣᱟ ᱡᱚᱠᱷᱚᱱ ᱱᱚᱣᱟ ᱮᱰᱵᱷᱟᱨᱵ ᱦᱩᱭᱩᱜᱼᱟ, ᱩᱱᱫᱚ ᱱᱚᱰᱮ ᱪᱮᱫ ᱦᱩᱭᱩᱜᱼᱟ? ᱱᱚᱣᱟ LY ᱱᱚᱰᱮ ᱡᱩᱠᱛᱚᱜᱼᱟ ᱥᱮ ᱥᱮᱞᱮᱫᱚᱜᱼᱟ᱾ ᱟᱫᱚ ᱚᱱᱟ ᱫᱚ ᱛᱟᱦᱚᱞᱮ ᱱᱚᱰᱮ ᱪᱮᱫ ᱞᱮᱠᱟ ᱱᱚᱣᱟ ᱫᱚ ᱦᱩᱭᱩᱜ ᱠᱟᱱᱟ? ᱚᱱᱟ ᱤᱭᱟᱹ ᱨᱮᱫᱚ ᱱᱚᱣᱟ ᱫᱚ ᱛᱟᱦᱚᱞᱮ ᱱᱚᱰᱮ ᱵᱤᱭᱩᱴᱤᱯᱷᱩᱞ ᱢᱟᱱᱮ ᱱᱚᱰᱮ ᱢᱤᱫᱴᱟᱝ L ᱡᱟᱭᱜᱟ ᱨᱮ LY ᱟᱨᱚ ᱡᱳᱜᱽ ᱮᱱᱟ, ᱢᱟᱱᱮ ᱰᱚᱵᱚᱞ L ᱦᱩᱭᱱᱟ ᱟᱨ ᱱᱚᱰᱮ Y᱾ ᱢᱮᱱᱫᱚ ᱱᱚᱣᱟ LY, ᱱᱚᱣᱟ ᱵᱤᱭᱩᱴᱤᱯᱷᱩᱞ ᱢᱤᱫᱴᱟᱝ L ᱥᱚᱸᱜᱮ ᱱᱚᱰᱮ LY ᱡᱩᱠᱛᱚᱭᱮᱱᱟ᱾ ᱱᱚᱝᱠᱟ ᱠᱟᱛᱮ ᱱᱚᱣᱟ ᱮᱰᱵᱷᱟᱨᱵ ᱨᱮ ᱵᱚᱫᱚᱞ ᱦᱩᱭᱱᱟ ᱥᱮ ᱵᱚᱱᱚᱫᱚᱞ ᱮᱱᱟ᱾ ᱟᱨ ᱪᱮᱫ ᱱᱚᱜᱼᱚ ᱱᱚᱣᱟ Y ᱫᱚ ᱛᱤᱨᱮ ᱦᱩᱭᱩᱜᱼᱟ? ᱡᱟᱦᱟᱸ ᱫᱚ ᱵᱟᱰᱟᱭ ᱟᱠᱟᱫᱟ ᱵᱚᱱ, ᱡᱩᱫᱤ ᱮᱰᱡᱮᱠᱴᱤᱵᱷ ᱨᱮ ᱢᱮᱱᱮᱫ ᱱᱚᱝᱠᱟᱱᱟᱜ ᱠᱟᱛᱷᱟ, ᱡᱮᱢᱚᱱ ᱱᱚᱰᱮ ᱯᱷᱩᱞ, ᱱᱚᱣᱟ ᱯᱷᱩᱞ ᱣᱟᱨᱰ ᱫᱚ ᱮᱰᱡᱮᱠᱴᱤᱵᱷ ᱠᱟᱱᱟ, ᱢᱮᱱᱠᱷᱟᱱ ᱱᱚᱜᱼᱚ ᱱᱚᱣᱟ ᱡᱟᱦᱟᱸ ᱰᱚᱵᱚᱞ L, ᱱᱚᱰᱮ ᱰᱚᱵᱚᱞ L, ᱱᱚᱣᱟ ᱮᱰᱡᱮᱠᱴᱤᱵᱷ ᱣᱟᱨᱰ ᱨᱮ ᱰᱚᱵᱚᱞ L ᱠᱷᱮᱛᱨᱮ ᱨᱮ ᱱᱚᱰᱮ ᱮᱰᱵᱷᱟᱨᱵ ᱨᱮᱫᱚ ᱩᱱ ᱫᱚ ᱱᱚᱣᱟ LY ᱫᱚ ᱵᱟᱝ ᱡᱩᱠᱛᱚᱜᱼᱟ ᱥᱮ ᱵᱟᱝ ᱡᱳᱜᱚᱜᱼᱟ ᱥᱮ ᱵᱟᱝ ᱥᱮᱞᱮᱫᱚᱜᱼᱟ᱾ ᱩᱱ ᱚᱠᱛᱚ ᱫᱚ ᱱᱚᱰᱮ ᱮᱠᱮᱱ ᱱᱚᱣᱟ Y ᱡᱩᱠᱛᱚᱜᱼᱟ ᱥᱮ ᱥᱮᱞᱮᱫᱚᱜᱼᱟ, ᱮᱸᱰᱮᱠᱷᱟᱱ ᱜᱮ ᱱᱚᱣᱟ ᱫᱚ ᱮᱰᱵᱷᱟᱨᱵ ᱨᱮ ᱵᱚᱱᱚᱫᱚᱞᱚᱜᱼᱟ᱾ ᱱᱚᱜᱼᱚ ᱱᱚᱝᱠᱟ ᱵᱚᱱ ᱵᱟᱰᱟᱭ ᱟᱠᱟᱫᱟ᱾ ᱟᱫᱚ ᱚᱱᱟ ᱢᱟᱵᱚᱱ ᱵᱟᱰᱟᱭ ᱟᱠᱟᱫ ᱜᱮ᱾ ᱛᱟᱦᱚᱞᱮ ᱛᱤᱦᱤᱧ ᱫᱚ ᱪᱮᱫ ᱵᱚᱱ ᱵᱟᱰᱟᱭᱟ? ᱛᱤᱦᱤᱧ ᱫᱚᱵᱚᱱ ᱵᱟᱰᱟᱭᱟ ᱱᱚᱣᱟ ᱮᱰᱡᱮᱠᱴᱤᱵᱷ ᱠᱷᱚᱱᱟᱜ ᱮᱰᱵᱷᱟᱨᱵ ᱨᱮ ᱡᱟᱦᱟᱸ ᱫᱚ ᱱᱚᱝᱠᱟᱱ ᱡᱟᱦᱟᱸ ᱣᱟᱨᱰ ᱠᱚ ᱢᱮᱱᱟᱜᱼᱟ, ᱡᱟᱦᱟᱸ ᱫᱚ LY ᱥᱮ Y ᱵᱟᱝ ᱡᱩᱠᱛᱚ ᱠᱟᱛᱮᱫ, ᱵᱟᱝ ᱥᱮᱞᱮᱫ ᱠᱟᱛᱮᱫ ᱜᱮ ᱮᱰᱡᱮᱠᱴᱤᱵᱷ ᱠᱷᱚᱱᱟᱜ ᱮᱰᱵᱷᱟᱨᱵ ᱨᱮ ᱵᱮᱣᱦᱟᱨᱚᱜ ᱠᱟᱱᱟ ᱥᱮ ᱤᱭᱩᱡᱚᱜ ᱠᱟᱱᱟ᱾ ᱛᱚ ᱚᱱᱠᱟᱱᱟᱜ ᱜᱮ ᱱᱚᱰᱮ ᱢᱤᱫ ᱵᱟᱨ ᱮᱠᱡᱟᱢᱯᱮᱞ ᱥᱮ ᱫᱟᱹᱭᱠᱟᱹ ᱠᱚ ᱚᱞ ᱦᱩᱭ ᱠᱟᱱᱟ᱾ ᱪᱮᱫ ᱞᱮᱠᱟ? ᱮᱰᱡᱮᱠᱴᱤᱵᱷ ᱨᱮ ᱱᱚᱰᱮ ᱚᱞ ᱦᱩᱭ ᱠᱟᱱᱟ ᱪᱮᱫ? "This is hard work", ᱢᱮᱱᱮᱫ ᱱᱚᱣᱟ ᱫᱚ ᱟᱡᱷᱟᱴ ᱠᱟᱹᱢᱤ ᱠᱟᱱᱟ᱾ ᱛᱟᱦᱞᱮ ᱮᱰᱡᱮᱠᱴᱤᱵᱷ ᱨᱮ ᱱᱚᱣᱟ ᱪᱮᱫ ᱠᱟᱱᱟ? ᱱᱚᱣᱟ ᱮᱰᱡᱮᱠᱴᱤᱵᱷ ᱫᱚ ᱦᱟᱨᱰ, ᱢᱟᱱᱮ ᱟᱹᱰᱤ ᱟᱡᱷᱟᱴ, ᱡᱟᱦᱟᱸ ᱟᱡᱷᱟᱴ᱾ ᱣᱟᱨᱠ ᱢᱟᱛᱚ ᱵᱟᱰᱟᱭᱟᱵᱚᱱ ᱠᱟᱹᱢᱤ, ᱛᱟᱦᱞᱮ ᱟᱡᱷᱟᱴ ᱠᱟᱹᱢᱤ ᱠᱟᱱᱟ᱾ ᱛᱟᱦᱞᱮ ᱱᱚᱰᱮ ᱱᱚᱣᱟ ᱡᱚᱠᱷᱚᱱ ᱮᱰᱵᱷᱟᱨᱵ ᱦᱩᱭᱩᱜ ᱠᱟᱱᱟ, ᱩᱱ ᱫᱚ ᱪᱮᱫ ᱞᱮᱠᱟᱛᱮ ᱦᱩᱭᱩᱜ ᱠᱟᱱᱟ? ᱠᱟᱛᱷᱟᱡ, "He works hard", ᱢᱮᱱᱮᱫ ᱩᱱᱤ ᱱᱚᱰᱮ ᱢᱤᱫᱴᱟᱝ ᱪᱮᱫ ᱥᱮᱞᱮᱫ ᱦᱩᱭᱱᱟ? ᱱᱚᱰᱮ ᱢᱤᱫᱴᱟᱝ, ᱢᱮᱱ ᱜᱟᱱᱚᱜᱼᱟ, ᱱᱟᱣᱩᱱ ᱥᱮ ᱯᱨᱚᱱᱟᱣᱩᱱ ᱱᱚᱰᱮ ᱥᱮᱞᱮᱫ ᱦᱩᱭᱱᱟ᱾ ᱟᱨ ᱚᱱᱟ ᱥᱮᱞᱮᱫ ᱠᱟᱛᱮᱫ ᱜᱮ ᱱᱚᱰᱮ ᱮᱰᱵᱷᱟᱨᱵ ᱨᱮ ᱚᱱᱟ ᱣᱟᱨᱰ ᱫᱚ ᱢᱟᱱᱮ ᱤᱭᱩᱡᱚᱜ ᱠᱟᱱᱟ ᱥᱮ ᱵᱮᱣᱦᱟᱨᱚᱜ ᱠᱟᱱᱟ᱾ ᱡᱮᱢᱚᱱ ᱠᱟᱛᱷᱟ ᱛᱮᱫ ᱫᱚ ᱪᱮᱫ, ᱱᱚᱰᱮ ᱦᱟᱨᱰ, ᱱᱚᱣᱟ ᱮᱰᱡᱮᱠᱴᱤᱵᱷ ᱠᱟᱱᱟ, ᱱᱚᱰᱮ ᱦᱚᱸ ᱱᱚᱣᱟ ᱦᱟᱨᱰ ᱜᱮ, ᱱᱚᱣᱟ ᱡᱟᱦᱟᱸ ᱦᱟᱨᱰ ᱮᱰᱡᱮᱠᱴᱤᱵᱷ, ᱚᱱᱟ ᱦᱟᱨᱰ ᱜᱮ ᱱᱚᱰᱮ ᱮᱰᱵᱷᱟᱨᱵ ᱨᱮ ᱤᱭᱩᱡᱚᱜ ᱠᱟᱱᱟ ᱥᱮ ᱵᱮᱣᱦᱟᱨᱚᱜ ᱠᱟᱱᱟ᱾ ᱢᱮᱱᱠᱷᱟᱱ ᱱᱚᱰᱮ ᱪᱤᱠᱟᱹᱛᱮ ᱮᱰᱵᱷᱟᱨᱵ ᱨᱮ ᱵᱮᱣᱦᱟᱨᱚᱜ ᱠᱟᱱᱟ? ᱱᱚᱰᱮ ᱢᱤᱫᱴᱟᱝ ᱱᱟᱣᱩᱱ ᱥᱮ ᱯᱨᱚᱱᱟᱣᱩᱱ ᱵᱮᱣᱦᱟᱨ ᱠᱟᱛᱮ ᱵᱟ ᱱᱚᱣᱟ ᱥᱮᱱᱴᱮᱱᱥ ᱨᱮ ᱞᱟᱜᱟᱣ ᱠᱟᱛᱮ᱾ ᱟᱫᱚ ᱚᱱᱟ "He works hard" ᱢᱮᱱᱮᱫ ᱩᱱᱤ ᱟᱹᱰᱤ ᱟᱡᱷᱟᱴᱮ ᱠᱟᱹᱢᱤᱭᱟ, ᱟᱹᱰᱤ ᱟᱡᱷᱟᱴᱮ ᱠᱟᱹᱢᱤᱭᱟ᱾ ᱛᱟᱦᱞᱮ ᱱᱚᱜᱼᱚ ᱟᱡᱷᱟᱴ ᱠᱟᱛᱷᱟ ᱜᱮ ᱱᱚᱰᱮ ᱫᱚ ᱮᱰᱵᱷᱟᱨᱵ ᱮᱱᱟ᱾ ᱚᱱᱠᱟ ᱜᱮ ᱱᱚᱰᱮ ᱡᱮᱢᱚᱱ ᱢᱮᱱᱟᱜᱼᱟ, "I am well", ᱱᱚᱰᱮ ᱫᱚ ᱢᱮᱱᱮᱫ ᱤᱧ ᱫᱩᱧ ᱞᱟᱸᱜᱟ ᱜᱮᱭᱟ᱾ ᱱᱚᱜᱼᱚ ᱱᱚᱣᱟ ᱡᱟᱦᱟᱸ ᱳᱭᱮᱞ, ᱱᱚᱜᱼᱚ ᱱᱚᱣᱟ ᱜᱮ ᱮᱰᱡᱮᱠᱴᱤᱵᱷ ᱠᱟᱱᱟ᱾ ᱱᱚᱰᱮ ᱫᱚ ᱠᱤᱱᱛᱩ ᱞᱟᱹᱭᱫᱟᱭ ᱤᱧ ᱫᱩᱧ ᱞᱟᱸᱜᱟ ᱜᱮᱭᱟ, "I am well"᱾ ᱱᱚᱰᱮ ᱫᱚ ᱠᱤᱱᱛᱩ ᱱᱩᱭᱟᱜ ᱜᱩᱱᱮ ᱯᱷᱩᱴᱮᱞ ᱦᱚᱪᱚᱭᱮᱫᱟ᱾ ᱟᱨ ᱱᱚᱰᱮ ᱫᱚ ᱞᱟᱹᱭᱫᱟᱭ "He writes well"᱾ ᱱᱚᱰᱮ ᱠᱤᱱᱛᱩ ᱱᱚᱣᱟ ᱫᱚ, ᱱᱚᱰᱮ ᱫᱚ ᱜᱩᱱ ᱫᱚ ᱵᱟᱭ ᱯᱷᱩᱴᱮᱞ ᱮᱫᱟ᱾ ᱦᱮᱸ, ᱜᱩᱱ ᱫᱚ ᱜᱩᱱ ᱜᱮ, ᱢᱮᱱᱠᱷᱟᱱ ᱱᱚᱰᱮ ᱫᱚ ᱢᱤᱫᱴᱟᱝ ᱵᱷᱟᱨᱵ ᱥᱟᱶᱛᱮ ᱚᱱᱟ ᱜᱩᱱᱮ ᱯᱷᱩᱴᱮᱞ ᱮᱫᱟ᱾ ᱡᱮ ᱜᱩᱱ ᱫᱚ ᱵᱟᱭ ᱯᱷᱩᱴᱮᱞ ᱮᱫᱟ, ᱚᱱᱟ ᱫᱚ ᱴᱷᱤᱠ ᱵᱟᱝᱟ, ᱢᱮᱱᱠᱷᱟᱱ ᱱᱚᱰᱮ ᱫᱚ ᱢᱤᱫᱴᱟᱝ ᱱᱟᱣᱩᱱ ᱥᱮ ᱯᱨᱚᱱᱟᱣᱩᱱᱮ ᱠᱟᱹᱢᱤ ᱦᱚᱪᱚᱭᱮ ᱠᱟᱱᱟ, ᱥᱮ ᱱᱚᱰᱮ ᱫᱚ ᱠᱟᱹᱢᱤ ᱦᱚᱪᱚᱭᱮ ᱠᱟᱱᱟ᱾ ᱪᱮᱫᱟᱜ ᱥᱮ ᱵᱟᱝᱟ ᱱᱚᱰᱮ ᱫᱚ ᱚᱞᱟᱭ ᱛᱚ, ᱦᱮᱸ ᱥᱮ? ᱩᱱᱤ ᱢᱚᱡᱽ ᱜᱮᱭ ᱚᱞᱟ, ᱢᱚᱡᱽ ᱜᱮᱭ ᱚᱞᱟ᱾ ᱛᱟᱦᱞᱮ ᱨᱟᱭᱤᱴ, ᱨᱟᱭᱤᱴᱥ ᱱᱚᱣᱟ ᱫᱚ ᱢᱤᱫᱴᱟᱝ ᱵᱷᱟᱨᱵ ᱠᱟᱱᱟ, ᱱᱚᱰᱮ ᱫᱚ ᱠᱟᱹᱢᱤ ᱦᱚᱪᱚᱭᱮ ᱠᱟᱱᱟ ᱚᱠᱚᱭ? ᱩᱱᱤ, ᱦᱤ᱾ ᱟᱨ ᱚᱱᱮ ᱚᱱᱟᱜᱮ ᱱᱚᱰᱮ ᱫᱚ ᱠᱤᱱᱛᱩ ᱱᱚᱣᱟ ᱫᱚ ᱜᱩᱱ ᱫᱚ ᱜᱩᱱ ᱠᱟᱱ ᱜᱮᱭᱟ, ᱢᱚᱡᱽ ᱜᱮ, ᱡᱮᱦᱮᱛᱩ ᱚᱱᱟ ᱫᱚ ᱪᱮᱫ ᱞᱮᱠᱟᱱᱟ, ᱚᱱᱟ ᱢᱤᱫᱴᱟᱝ ᱢᱚᱡᱽ ᱜᱮ ᱠᱟᱛᱷᱟ ᱫᱚ ᱜᱩᱱ ᱫᱚ ᱜᱩᱱ ᱨᱮᱭᱟᱜ ᱠᱟᱱ ᱜᱮᱭᱟ, ᱚᱱᱟ ᱫᱚ ᱱᱤᱦᱟᱹᱛ ᱡᱮ ᱵᱟᱝ ᱠᱟᱱᱟ ᱛᱟ ᱫᱚ ᱵᱟᱝ᱾ ᱡᱟᱭᱦᱳᱠ, ᱱᱚᱣᱟ ᱦᱚᱸ ᱜᱩᱱ ᱫᱚ ᱜᱩᱱ ᱠᱟᱱᱟ, ᱢᱚᱡᱽ ᱜᱮᱭ ᱚᱞᱟ᱾ ᱛᱚ ᱢᱮᱱᱠᱷᱟᱱ ᱱᱚᱰᱮ ᱫᱚ ᱪᱮᱫ, ᱱᱚᱣᱟ ᱫᱚ ᱠᱤᱱᱛᱩ ᱵᱷᱟᱨᱵ ᱨᱮᱭᱟᱜ ᱱᱚᱣᱟ ᱜᱩᱱ ᱫᱚᱭ ᱵᱩᱡᱷᱟᱹᱣ ᱦᱚᱪᱚᱭᱮᱫᱟ᱾ ᱦᱮᱸ, ᱵᱚᱱᱫᱚᱭ ᱢᱮᱥᱮ, ᱚᱸᱰᱮ ᱵᱷᱟᱨᱵ ᱨᱮᱭᱟᱜ ᱱᱚᱰᱮ ᱮᱰᱵᱷᱟᱨᱵ ᱨᱮᱫᱚ ᱪᱮᱫ ᱦᱩᱭᱩᱜ ᱠᱟᱱᱟ? ᱡᱮ ᱦᱤ ᱨᱟᱭᱤᱴᱥ ᱳᱭᱮᱞ, ᱢᱮᱱᱮᱫ ᱩᱱᱤ ᱢᱚᱡᱽ ᱜᱮᱭ ᱚᱞᱟ᱾ ᱟᱫᱚ ᱱᱚᱜᱼᱚ ᱱᱚᱰᱮ ᱡᱟᱦᱟᱸ ᱳᱭᱮᱞ, ᱱᱚᱰᱮ ᱦᱚᱸ, ᱱᱚᱰᱮ ᱡᱟᱦᱟᱸ ᱜᱩᱱᱮ ᱯᱷᱩᱴᱮᱞ ᱦᱚᱪᱚᱭᱮᱫᱟ, ᱱᱚᱰᱮ ᱫᱚ ᱚᱱᱟ ᱫᱚᱭ ᱵᱚᱫᱚᱞ ᱠᱮᱫᱟ᱾ ᱚᱠᱟ ᱞᱮᱠᱟ? ᱱᱚᱰᱮ ᱫᱚ ᱞᱟᱸᱜᱟ ᱢᱮᱱᱛᱮᱭ ᱞᱟᱹᱭ ᱟᱠᱟᱫᱟ, ᱟᱨ ᱱᱚᱰᱮ ᱫᱚ ᱢᱚᱡᱽ ᱜᱮ᱾ ᱱᱚᱜᱼᱚ ᱱᱚᱣᱟ ᱜᱩᱱ ᱥᱮ ᱮᱰᱡᱮᱠᱴᱤᱵᱷ ᱮ ᱵᱚᱫᱚᱞ ᱮᱫᱟ᱾ ᱱᱚᱰᱮ ᱫᱚᱭ ᱞᱟᱹᱭᱫᱟ ᱢᱚᱡᱽ ᱜᱮᱭ ᱚᱞᱟ᱾ ᱚᱞ ᱫᱚ ᱢᱤᱫᱴᱟᱝ ᱪᱮᱫ ᱠᱟᱱᱟ? ᱵᱷᱟᱨᱵ ᱠᱟᱱᱟ, ᱢᱟᱱᱮ ᱨᱟᱭᱤᱴᱥ᱾ ᱱᱚᱜᱼᱚ ᱱᱚᱣᱟ ᱜᱮ ᱱᱚᱝᱠᱟ ᱠᱟᱛᱮᱫ ᱱᱚᱰᱮ ᱮᱰᱡᱮᱠᱴᱤᱵᱷ ᱠᱷᱚᱱᱟᱜ ᱮᱰᱵᱷᱟᱨᱵᱚᱜ ᱠᱟᱱᱟ᱾ ᱢᱮᱱᱠᱷᱟᱱ ᱱᱚᱰᱮ ᱠᱤᱱᱛᱩ ᱠᱳᱱᱳ, ᱡᱟᱦᱟᱸ ᱫᱚᱵᱚᱱ ᱞᱟᱹᱭᱫᱟ LY ᱥᱮ Y ᱫᱚ ᱵᱟᱝ ᱡᱩᱠᱛᱚᱜ ᱠᱟᱱᱟ᱾ ᱱᱚᱜᱼᱚ ᱱᱚᱣᱟ ᱜᱮ ᱱᱚᱰᱮ ᱵᱩᱡᱷᱟᱹᱜ ᱠᱟᱱᱟ ᱥᱮ ᱵᱩᱡᱽ ᱨᱮᱭᱟᱜ ᱫᱚ ᱠᱟᱱᱟ᱾ ᱛᱚ ᱚᱱᱠᱟ ᱜᱮ ᱱᱚᱰᱮ 3 ᱱᱚᱢᱵᱚᱨ ᱨᱮ ᱢᱮᱱᱟᱜᱼᱟ ᱪᱮᱫ? This is a daily occurrence. ᱢᱮᱱᱮᱫ ᱱᱚᱣᱟ ᱫᱚ ᱫᱤᱱᱟᱹᱢ ᱨᱮᱱᱟᱜ ᱜᱷᱚᱴᱚᱱ ᱠᱟᱱᱟ, ᱫᱤᱱᱟᱹᱢ ᱨᱮᱭᱟᱜ ᱜᱷᱚᱴᱚᱱ ᱠᱟᱱᱟ᱾ ᱟᱫᱚ ᱱᱚᱰᱮ ᱱᱚᱜᱼᱚ ᱱᱚᱣᱟ ᱜᱷᱚᱴᱚᱱ ᱫᱤᱱᱟᱹᱢ ᱨᱮᱭᱟᱜ, ᱱᱚᱰᱮ ᱫᱚ ᱢᱤᱫᱴᱟᱝ ᱞᱮᱠᱷᱟ ᱨᱮᱭᱟᱜ ᱠᱟᱛᱷᱟᱭ ᱵᱩᱡᱷᱟᱹᱣ ᱦᱚᱪᱚᱭᱮᱫᱟ ᱡᱮ ᱫᱤᱱᱟᱹᱢ ᱜᱮ ᱜᱷᱚᱴᱚᱱ ᱫᱚ ᱦᱩᱭᱩᱜᱼᱟ, ᱱᱚᱣᱟ ᱜᱷᱚᱴᱚᱱ ᱫᱚ ᱫᱤᱱᱟᱹᱢ ᱜᱮ ᱜᱷᱚᱴᱟᱜᱼᱟ᱾ ᱱᱚᱜᱼᱚ ᱱᱚᱣᱟ, ᱛᱟᱦᱞᱮ ᱱᱚᱣᱟ ᱮᱰᱡᱮᱠᱴᱤᱵᱷ ᱨᱮ ᱱᱚᱜᱼᱚ ᱱᱚᱣᱟ ᱡᱟᱦᱟᱸ ᱰᱮᱞᱤ, ᱱᱚᱣᱟ ᱡᱟᱦᱟᱸ ᱜᱷᱚᱴᱚᱱ ᱛᱮᱫ ᱰᱮᱞᱤ, ᱢᱟᱱᱮ ᱪᱮᱫ ᱮ ᱵᱩᱡᱷᱟᱹᱣ ᱦᱚᱪᱚᱭᱮᱫᱟ ᱱᱚᱰᱮ ᱫᱚ? ᱱᱚᱣᱟ ᱞᱮᱠᱷᱟᱭ ᱵᱩᱡᱷᱟᱹᱣ ᱦᱚᱪᱚᱭᱮᱫᱟ ᱥᱮ ᱚᱵᱚᱥᱛᱷᱟ᱾ ᱴᱷᱤᱠ ᱚᱵᱚᱥᱛᱷᱟ ᱫᱚ ᱵᱟᱝᱜᱮ ᱢᱮᱱ ᱜᱟᱱᱚᱜᱼᱟ, ᱱᱚᱣᱟ ᱫᱚ ᱞᱮᱠᱷᱟ ᱠᱟᱛᱷᱟ ᱠᱟᱱ ᱜᱮᱭᱟ᱾ ᱦᱮᱸ, ᱥᱚᱝᱠᱷᱚᱠ ᱥᱮ ᱥᱚᱝᱠᱷᱚᱠ ᱜᱮ ᱢᱮᱱ ᱜᱟᱱᱚᱜᱼᱟ, ᱯᱚᱨᱤᱢᱟᱱ ᱫᱚ ᱵᱟᱝ ᱞᱟᱹᱭ ᱜᱟᱱᱚᱜᱼᱟ᱾ ᱛᱚ ᱡᱟᱭᱦᱳᱠ, ᱛᱚ ᱱᱚᱣᱟ ᱦᱩᱭᱩᱜ ᱠᱟᱱᱟ ᱮᱰᱡᱮᱠᱴᱤᱵᱷ᱾ ᱟᱫᱚ ᱱᱚᱰᱮ ᱡᱟᱦᱟᱸ ᱮᱰᱵᱷᱟᱨᱵ ᱨᱮ ᱱᱚᱣᱟ ᱵᱚᱫᱚᱞᱚᱜ ᱠᱟᱱᱟ ᱥᱮ ᱵᱮᱣᱦᱟᱨᱚᱜ ᱠᱟᱱᱟ ᱥᱮ ᱤᱭᱩᱡᱚᱜ ᱠᱟᱱᱟ, ᱚᱱᱟ ᱫᱚ ᱱᱚᱝᱠᱟ ᱤᱭᱩᱡᱚᱜ ᱠᱟᱱᱟ᱾ ᱱᱚᱰᱮ ᱦᱚᱸ ᱱᱟᱣᱩᱱ ᱥᱮ ᱡᱟᱦᱟᱸ ᱫᱚᱵᱚᱱ ᱢᱮᱱ ᱯᱨᱚᱱᱟᱣᱩᱱ ᱵᱮᱣᱦᱟᱨ ᱢᱮᱥᱟᱜ ᱠᱟᱱᱟ ᱥᱮ ᱤᱭᱩᱡᱽ ᱢᱮᱥᱟᱜ ᱠᱟᱱᱟ᱾ ᱪᱮᱫ ᱞᱮᱠᱟ? He comes here daily, ᱢᱮᱱᱮᱫ ᱩᱱᱤ ᱱᱚᱰᱮ ᱫᱤᱱᱟᱹᱢ ᱜᱮ ᱠᱟᱹᱢᱤ ᱦᱤᱡᱩᱜᱼᱟ᱾ ᱚᱠᱟᱨᱮ? ᱱᱚᱰᱮ, ᱱᱚᱣᱟ ᱦᱮᱭᱟᱨ, ᱱᱚᱰᱮ ᱠᱟᱢᱥ ᱢᱟᱱᱮ ᱦᱤᱡᱩᱜᱼᱟ᱾ ᱱᱚᱣᱟ ᱠᱟᱢᱥ, ᱦᱤᱡᱩᱜᱼᱟ, ᱢᱟᱱᱮ ᱦᱤᱡᱩᱜ ᱫᱚ ᱪᱮᱫ? ᱵᱷᱟᱨᱵ ᱠᱟᱱᱟ᱾ ᱟᱨ ᱱᱚᱣᱟ ᱦᱮᱭᱟᱨ ᱫᱚ ᱪᱮᱫ ᱵᱩᱡᱷᱟᱹᱜ ᱠᱟᱱᱟ? ᱱᱚᱰᱮ, ᱡᱮᱦᱮᱛᱩ ᱢᱤᱫᱴᱟᱝ ᱴᱷᱟᱶ ᱨᱮᱭᱟᱜ ᱠᱟᱛᱷᱟᱭ ᱵᱩᱡᱷᱟᱹᱣ ᱦᱚᱪᱚᱭᱮᱫᱟ, ᱚᱱᱟᱛᱮ ᱱᱚᱣᱟ ᱫᱚ ᱮᱰᱡᱮᱠᱴᱤᱵᱷ ᱠᱟᱱᱟ᱾ ᱢᱮᱱᱠᱷᱟᱱ ᱱᱚᱰᱮ ᱫᱚ ᱱᱚᱜᱼᱚ ᱱᱚᱣᱟ ᱱᱟᱣᱩᱱ ᱥᱮ ᱯᱨᱚᱱᱟᱣᱩᱱ ᱵᱮᱣᱦᱟᱨ ᱠᱟᱛᱮ ᱥᱮ ᱤᱭᱩᱡᱽ ᱠᱟᱛᱮ ᱱᱚᱰᱮ ᱫᱚ ᱮᱰᱵᱷᱟᱨᱵ ᱨᱮ ᱵᱚᱫᱚᱞ ᱟᱠᱟᱱᱟ᱾ ᱛᱚ ᱚᱱᱠᱟᱜᱮ 4 ᱱᱚᱢᱵᱚᱨ ᱨᱮ ᱪᱮᱫ? This is a slow train, ᱢᱮᱱᱮᱫ ᱱᱚᱣᱟ ᱫᱚ ᱵᱟᱹᱭᱛᱮ ᱪᱟᱞᱟᱜ ᱴᱨᱮᱱ ᱠᱟᱱᱟ᱾ ᱱᱚᱣᱟ ᱫᱚ ᱵᱟᱹᱭᱛᱮ ᱪᱟᱞᱟᱜᱼᱟ, ᱢᱮᱱᱠᱷᱟᱱ ᱴᱨᱮᱱ ᱫᱚ ᱱᱤᱛᱚᱜ ᱫᱚ ᱟᱹᱣᱨᱤ ᱪᱟᱞᱟᱜᱼᱟ᱾ ᱱᱚᱣᱟ ᱫᱚ ᱠᱤᱱᱛᱩ ᱱᱚᱰᱮ ᱱᱚᱣᱟ ᱡᱟᱦᱟᱸ ᱫᱚ ᱴᱨᱮᱱ ᱨᱮᱭᱟᱜ ᱜᱩᱱ ᱛᱮᱫ ᱮ ᱵᱩᱡᱷᱟᱹᱣ ᱦᱚᱪᱚᱭᱮᱫᱟ, ᱥᱞᱳ᱾ ᱱᱚᱣᱟ ᱴᱨᱮᱱ ᱨᱮᱭᱟᱜ ᱜᱩᱱ ᱛᱮᱫ ᱫᱚ ᱪᱮᱫ? ᱥᱞᱳ᱾ ᱱᱚᱣᱟ ᱜᱟᱹᱰᱤ ᱫᱚ ᱵᱟᱹᱭᱛᱮ ᱪᱟᱞᱟᱜᱼᱟ, ᱢᱮᱱᱠᱷᱟᱱ ᱱᱤᱛᱚᱜ ᱫᱚ ᱛᱤᱸᱜᱩ ᱜᱮᱭᱟ᱾ ᱟᱫᱚ ᱚᱱᱟᱜᱮ ᱱᱚᱰᱮ ᱡᱟᱦᱟᱸ ᱮᱰᱵᱷᱟᱨᱵ ᱨᱮ ᱵᱚᱫᱚᱞᱚᱜ ᱠᱟᱱᱟ, ᱩᱱ ᱫᱚ ᱪᱤᱠᱟᱹᱜ ᱠᱟᱱᱟ? ᱩᱱ ᱫᱚ ᱦᱩᱭᱩᱜ ᱠᱟᱱᱟ, "The train is moving slow." ᱢᱮᱱᱮᱫ, ᱴᱨᱮᱱ ᱫᱚ ᱵᱟᱹᱭ ᱵᱟᱹᱭ ᱛᱮ ᱪᱟᱞᱟᱜ ᱠᱟᱱᱟ᱾ ᱛᱟᱦᱞᱮ ᱱᱚᱰᱮ ᱫᱚ ᱪᱟᱞᱟᱜ ᱠᱟᱱᱟ, ᱢᱩᱵᱷᱤᱝ, ᱪᱟᱞᱟᱜ ᱠᱟᱱᱟ᱾ ᱟᱨ ᱱᱚᱰᱮ ᱫᱚ ᱛᱤᱸᱜᱩ ᱜᱮ ᱢᱮᱱᱟᱜᱼᱟ᱾ ᱢᱟᱱᱮ, ᱡᱚᱠᱷᱚᱱ ᱮᱰᱡᱮᱠᱴᱤᱵᱷ ᱨᱮ ᱱᱚᱣᱟ ᱴᱨᱮᱱ ᱢᱮᱱᱟᱜᱼᱟ, ᱩᱱᱫᱚ ᱱᱚᱣᱟ ᱴᱨᱮᱱ ᱨᱮᱭᱟᱜ ᱜᱩᱱ ᱛᱮᱫ ᱮ ᱯᱷᱩᱴᱮᱞ ᱦᱚᱪᱚᱭᱮᱫᱟ, ᱥᱞᱳ ᱴᱨᱮᱱ᱾ ᱢᱟᱱᱮ, ᱱᱚᱣᱟ ᱴᱨᱮᱱ ᱫᱚ ᱥᱞᱳ ᱴᱨᱮᱱ ᱠᱟᱱᱟ, ᱚᱨᱛᱷᱟᱛ ᱱᱚᱣᱟ ᱫᱚ ᱵᱟᱹᱭ ᱛᱮ ᱪᱟᱞᱟᱜᱼᱟ᱾ ᱟᱨ ᱱᱚᱰᱮ ᱫᱚ ᱪᱟᱞᱟᱜ ᱠᱟᱱᱟ, ᱮᱰᱵᱷᱟᱨᱵ ᱨᱮᱫᱚ ᱪᱟᱞᱟᱜ ᱠᱟᱱᱟ, ᱢᱟᱱᱮ ᱱᱚᱰᱮ ᱠᱟᱹᱢᱤ ᱦᱚᱪᱚᱭᱮ ᱠᱟᱱᱟ᱾ ᱢᱟᱱᱮ ᱢᱤᱫ ᱠᱟᱛᱷᱟ ᱛᱮ ᱢᱮᱱ ᱜᱟᱱᱚᱜᱼᱟ, ᱚᱱᱟ ᱴᱨᱮᱱ ᱜᱮ ᱠᱟᱹᱢᱤ ᱦᱚᱪᱚᱭᱮ ᱠᱟᱱᱟ᱾ ᱴᱨᱮᱱ ᱪᱤᱠᱟᱹᱜ ᱠᱟᱱᱟ? ᱪᱟᱞᱟᱜ ᱠᱟᱱᱟ᱾ ᱱᱚᱰᱮ ᱱᱚᱣᱟ ᱠᱟᱹᱢᱤ ᱩᱫᱩᱜ ᱮᱫᱟ, ᱚᱱᱟᱜᱮ ᱮᱰᱵᱷᱟᱨᱵ᱾ ᱚᱨᱛᱷᱟᱛ ᱚᱱᱮ ᱵᱚᱱ ᱵᱟᱰᱟᱭ ᱟᱠᱟᱫ ᱡᱮ ᱮᱰᱵᱷᱟᱨᱵ, ᱱᱚᱣᱟ ᱵᱷᱟᱨᱵ ᱥᱚᱸᱜᱮ, ᱱᱚᱣᱟ ᱵᱷᱟᱨᱵ ᱥᱟᱶᱛᱮ ᱡᱟᱦᱟᱸ ᱮᱰᱚᱜᱼᱟ, ᱢᱮᱱᱫᱚ ᱱᱚᱰᱮ ᱡᱟᱦᱟᱸ ᱮᱰ ᱠᱟᱛᱷᱟ ᱦᱤᱡᱩᱜ ᱠᱟᱱᱟ, ᱮᱰ ᱡᱩᱠᱛᱚ ᱵᱷᱟᱨᱵ, ᱮᱰᱵᱷᱟᱨᱵ, ᱱᱚᱣᱟ ᱮᱰᱚᱜ ᱠᱟᱱᱟ ᱪᱮᱫ? ᱡᱮ ᱵᱷᱟᱨᱵ ᱥᱟᱶᱛᱮ ᱢᱤᱫᱴᱟᱝ ᱜᱩᱱ, ᱮᱰᱡᱮᱠᱴᱤᱵᱷ, ᱜᱩᱱ ᱫᱳᱥ, ᱚᱱᱟ ᱥᱟᱶᱛᱮ ᱥᱟᱹᱜᱟᱹᱭᱮ ᱡᱚᱲᱟᱣ ᱮᱫᱟ ᱢᱮᱱ ᱜᱟᱱᱚᱜᱼᱟ᱾ ᱱᱚᱣᱟ ᱜᱮ ᱮᱰᱵᱷᱟᱨᱵ᱾ ᱛᱟᱦᱞᱮ ᱚᱱᱟ ᱦᱚᱛᱮᱡ ᱛᱮ ᱱᱚᱰᱮ ᱫᱚ ᱮᱰᱡᱮᱠᱴᱤᱵᱷ ᱨᱮ ᱛᱟᱦᱮᱸ ᱠᱟᱱᱟ ᱛᱤᱸᱜᱩ ᱴᱨᱮᱱ, ᱟᱨ ᱱᱚᱰᱮ ᱫᱚ ᱪᱟᱞᱟᱣ, ᱚᱨᱛᱷᱟᱛ ᱵᱷᱟᱨᱵ ᱱᱚᱰᱮ ᱡᱚᱲᱟᱣ ᱮᱱᱟ, ᱥᱮ ᱵᱷᱟᱨᱵ ᱥᱟᱶᱛᱮ ᱱᱚᱣᱟ ᱮᱰᱡᱮᱠᱴᱤᱵᱷ ᱥᱟᱹᱜᱟᱹᱭ ᱡᱚᱲᱟᱣ ᱮᱱᱟ᱾ ᱱᱚᱣᱟ ᱜᱮ ᱮᱰᱡᱮᱠᱴᱤᱵᱷ ᱠᱷᱚᱱᱟᱜ ᱮᱰᱵᱷᱟᱨᱵ ᱨᱮ ᱵᱚᱫᱚᱞ ᱨᱮᱭᱟᱜ ᱟᱹᱱ ᱟᱹᱨᱤ ᱫᱚ ᱥᱮ ᱨᱩᱞᱥ ᱫᱚ᱾ ᱛᱚ ᱛᱤᱦᱤᱧ ᱡᱟᱦᱟᱸ ᱠᱚ ᱪᱟᱨᱪᱟ ᱦᱩᱭᱱᱟ, ᱛᱚ ᱱᱚᱣᱟ ᱠᱚ ᱟᱯᱮ ᱥᱟᱱᱟᱢ ᱜᱮ ᱵᱩᱡᱷᱟᱹᱣ ᱠᱮᱫ ᱜᱮᱭᱟ ᱯᱮ ᱥᱮ ᱟᱸᱜᱚᱪ ᱫᱟᱲᱮᱭᱟᱫ ᱜᱮᱭᱟ ᱯᱮ᱾ ᱟᱨᱦᱚᱸ ᱵᱟᱰᱟᱭ ᱛᱮᱱᱟᱜ ᱠᱚᱫᱚ ᱫᱟᱨᱟᱭᱟᱜ ᱫᱤᱱ ᱨᱮ ᱪᱟᱨᱪᱟᱭ ᱦᱩᱭᱩᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾